ᱡᱟᱦᱟᱸᱭ ᱵᱤᱫᱷᱚᱵᱟ ᱦᱚᱯᱚᱱ ᱡᱤᱥᱩᱭ ᱛᱟᱦᱮᱸ ᱠᱟᱱᱟ, ᱛᱚ ᱩᱱᱤ ᱦᱚᱸ ᱮᱸᱜᱟᱛ ᱨᱮᱱ ᱟᱯᱟᱛ ᱛᱮᱫ ᱦᱚᱸ ᱩᱱᱤ ᱫᱚᱭ ᱢᱟᱱᱟᱣ ᱟᱠᱟᱫᱮᱭᱟ᱾ ᱚᱱᱛᱮ ᱟᱹᱰᱤ ᱩᱥᱟᱹᱨᱟ ᱮᱱᱛᱮ ᱤᱥᱟᱹᱭ ᱦᱚᱲ ᱫᱚ ᱟᱵᱚ ᱫᱚ ᱡᱤᱣᱮᱫ ᱤᱥᱚᱨ ᱵᱟᱵᱟ ᱦᱮᱱᱟᱭ ᱛᱟᱵᱚᱱᱟ, ᱩᱱᱠᱩ ᱚᱡᱷᱟ ᱯᱩᱡᱟᱹ ᱵᱚᱸᱜᱟ ᱵᱩᱨᱩ ᱫᱚᱠᱚ ᱵᱟᱝ ᱠᱟᱱᱟ ᱟᱵᱚᱨᱮᱱ ᱫᱚ᱾ ᱦᱮᱸ᱾ ᱮᱱᱠᱷᱟᱱ ᱫᱚ ᱪᱮᱫᱟᱜ ᱚᱱᱟ ᱵᱟᱹᱧ ᱵᱩᱡᱷᱟᱹᱣ ᱧᱟᱢ ᱩᱛᱟᱹᱨ ᱮᱫᱟ᱾ ᱟᱵᱚ ᱫᱚ ᱱᱚᱰᱮ ᱫᱚ ᱢᱟᱨᱟᱝ ᱵᱩᱨᱩ ᱪᱤᱞᱤ ᱠᱚᱪᱚ ᱠᱚ ᱧᱩᱢ ᱠᱚᱣᱟ᱾ ᱦᱮᱸ᱾ ᱡᱟᱦᱟᱸ ᱠᱚᱴᱟ ᱞᱮᱱᱠᱷᱟᱱ ᱢᱟᱨᱟᱜ ᱤᱞ ᱛᱩᱫᱩᱜ ᱛᱟᱢᱟ, ᱡᱟᱹᱛ ᱠᱟᱹᱨᱟᱹᱭᱴᱟ ᱦᱮᱸᱫᱮ ᱠᱟᱹᱦᱩ ᱠᱚ ᱢᱮᱛᱟᱢᱟ᱾ ᱦᱟᱸᱥᱫᱟᱜ, ᱢᱩᱨᱢᱩ, ᱴᱩᱰᱩ, ᱱᱚᱣᱟ ᱫᱚ ᱚᱠᱚᱭᱟᱜ ᱠᱟᱱᱟ? ᱡᱤᱥᱩᱣᱟᱜ ᱮᱢ ᱠᱟᱛᱷᱟ? ᱚᱠᱟ ᱦᱤᱞᱳᱜ ᱦᱟᱸᱥᱫᱟᱜ, ᱢᱩᱨᱢᱩ, ᱴᱩᱰᱩ ᱡᱟᱹᱛᱮᱢ ᱜᱮᱫ ᱛᱟᱢᱟ᱾ ᱟᱨ ᱪᱟᱞᱟᱜ ᱠᱚᱨᱮ ᱦᱚᱸᱠᱚ ᱪᱟᱞᱟᱜ ᱠᱟᱱ, ᱟᱞᱮ ᱤᱥᱟᱹᱭ ᱨᱮᱞᱮ ᱦᱤᱡᱩᱜ ᱠᱟᱱᱟ, ᱪᱮᱫᱟᱜ ᱟᱞᱮ ᱪᱮᱛᱟᱱ ᱨᱮᱜᱮ ᱴᱟᱨᱜᱮᱴ? ᱡᱟᱦᱟᱸ ᱡᱚᱢ ᱠᱟᱛᱮ ᱦᱟᱨᱟ ᱵᱩᱨᱩᱭᱮᱱᱟ, ᱢᱮᱱᱠᱷᱟᱱ ᱠᱷᱨᱤᱥᱴᱟᱱ ᱠᱚᱢᱤᱩᱱᱤᱴᱤ ᱤᱥᱟᱹᱭ ᱦᱚᱲ ᱫᱚ ᱚᱱᱟ ᱛᱷᱟᱹᱨᱤ ᱠᱚ ᱤᱡ ᱦᱚᱴᱚ ᱠᱟᱜᱼᱟ᱾ ᱠᱚᱱᱵᱷᱟᱨᱴ ᱨᱮᱱᱟᱜ ᱟᱞᱚᱢ ᱪᱮᱥᱴᱟᱭᱟ᱾ ᱡᱩᱫᱤ ᱠᱚᱱᱵᱷᱟᱨᱴ ᱨᱮᱱᱟᱜ ᱮᱢ ᱪᱮᱥᱴᱟᱭᱟ, ᱟᱹᱫᱤᱵᱟᱹᱥᱤ ᱥᱟᱱᱛᱟᱲ ᱥᱚᱢᱟᱡᱽ ᱨᱮ ᱟᱨ ᱚᱸᱰᱮᱢ ᱢᱮᱱᱟ, "ᱟᱞᱮ ᱫᱚᱞᱮ ᱱᱚᱝᱠᱟᱱ ᱜᱮᱭᱟ, ᱟᱞᱮ ᱫᱚ ᱵᱚᱸᱜᱟ ᱵᱩᱨᱩ ᱱᱚᱣᱟ ᱠᱟᱱᱟ", ᱟᱨ ᱚᱱᱟ ᱞᱟᱹᱜᱤᱫ ᱫᱚ ᱠᱟᱹᱱᱩᱱ ᱟᱨ ᱥᱚᱝᱵᱤᱫᱷᱟᱱ ᱢᱮᱱᱟᱜᱼᱟ᱾ ᱢᱟᱹᱡᱷᱤ ᱠᱚ ᱵᱩᱡᱷᱟᱹᱣᱟ ᱵᱟᱝ? ᱩᱭᱦᱟᱹᱨ ᱠᱟᱯᱮ ᱱᱟ, ᱪᱮᱫ ᱠᱚ ᱢᱮᱛᱟᱜ ᱠᱟᱱᱟ, ᱦᱮᱸᱫᱮ ᱥᱚᱥᱚ ᱛᱮ ᱚᱱᱠᱟ ᱞᱮ ᱪᱷᱚᱪ ᱪᱷᱚᱪ ᱞᱮ ᱥᱚᱥᱚ ᱯᱮᱭᱟ ᱵᱟᱝ? ᱯᱟᱴᱜᱟ ᱯᱟᱴᱜᱟ ᱚᱱᱟ ᱨᱳᱢᱟᱱ ᱫᱤᱥᱚᱢ ᱯᱮ ᱫᱟᱹᱲᱟ᱾ ᱡᱟᱦᱟᱸᱭ ᱠᱚ ᱱᱚᱣᱟ ᱥᱟᱨ ᱥᱟᱹᱜᱩᱱ ᱢᱤᱰᱤᱭᱟ ᱪᱮᱱᱮᱞ ᱵᱟᱯᱮ ᱥᱟᱵᱥᱠᱨᱟᱭᱤᱵ ᱠᱟᱜᱼᱟ, ᱥᱟᱵᱥᱠᱨᱟᱭᱤᱵ ᱛᱟᱵᱚᱱ ᱯᱮ, ᱛᱟᱠᱤ ᱱᱚᱣᱟ ᱪᱮᱱᱮᱞ ᱨᱮᱭᱟᱜ ᱵᱷᱤᱰᱤᱭᱳ ᱟᱯᱞᱳᱰ ᱥᱟᱶᱛᱮ ᱟᱯᱮ ᱴᱷᱮᱱ ᱥᱮᱴᱮᱨᱚᱜᱼᱟ᱾ ᱡᱟᱦᱟᱸ ᱵᱚᱱ ᱧᱮᱞᱟ ᱱᱤᱛᱚᱜ ᱤᱥᱟᱹᱭ ᱫᱷᱚᱨᱚᱢ ᱦᱚᱲ, ᱵᱟᱰᱟᱭ ᱜᱮᱭᱟᱵᱚᱱ ᱞᱟᱦᱟ ᱠᱷᱚᱱ ᱟᱹᱰᱤ ᱮᱲᱮ ᱠᱟᱛᱮ ᱠᱚ ᱤᱫᱤᱭᱮᱫ ᱠᱚᱣᱟ, ᱱᱚᱝᱠᱟ ᱧᱮᱞᱚᱜᱼᱟ᱾ ᱢᱮᱱᱠᱷᱟᱱ ᱱᱤᱛᱚᱜ ᱦᱟᱸᱜ ᱵᱟᱰᱟᱭᱚᱜ ᱠᱟᱱ ᱛᱟᱦᱮᱱᱟ ᱚᱱᱠᱟ, ᱱᱤᱛᱚᱜ ᱥᱳᱥᱟᱞ ᱢᱤᱰᱤᱭᱟ ᱨᱮ ᱧᱮᱞᱚᱜ ᱠᱟᱱᱟ ᱥᱟᱹᱨᱤᱜᱮ ᱱᱚᱝᱠᱟ ᱠᱟᱛᱮ ᱠᱚ ᱤᱫᱤᱭᱮᱫ ᱠᱚᱣᱟ᱾ ᱡᱟᱦᱟᱸ ᱢᱤᱫᱴᱮᱱ ᱨᱤᱯᱳᱨᱴᱟᱨ ᱜᱚᱢᱠᱮᱭᱟᱜ ᱵᱚᱱ ᱧᱮᱞ ᱞᱮᱠᱷᱟᱱ, ᱟᱸᱡᱚᱢ ᱞᱮᱠᱷᱟᱱ, ᱯᱟᱥᱮᱡ ᱡᱚᱛᱚ ᱦᱚᱲ ᱞᱮᱠᱟ ᱵᱚᱱ ᱟᱸᱡᱚᱢ ᱟᱠᱟᱫᱼᱟ᱾ ᱩᱱᱤ ᱚᱱᱮ ᱚᱱᱠᱟ ᱮᱲᱮ ᱠᱟᱛᱮ ᱠᱚ ᱤᱫᱤᱭᱮᱫᱮᱭᱟ, ᱵᱟᱝᱢᱟ ᱢᱟᱨᱟᱝ ᱵᱩᱨᱩ ᱫᱚᱭ ᱵᱟᱹᱲᱤᱡ ᱦᱚᱲ ᱠᱟᱱᱟ, ᱟᱠᱚᱣᱟᱜ ᱢᱚᱪᱟᱛᱮ ᱡᱟᱦᱟᱸ ᱠᱚ ᱞᱟᱹᱭ ᱠᱟᱜᱼᱟ᱾ ᱛᱚ ᱱᱚᱣᱟ ᱢᱟ ᱠᱟᱹᱴᱤᱡ ᱵᱟᱰᱟᱭ ᱢᱟ ᱯᱟᱥᱮᱡ ᱡᱚᱛᱚ ᱦᱚᱲ ᱠᱚ ᱵᱟᱰᱟᱭ ᱠᱟᱜ ᱜᱮᱭᱟ᱾ ᱟᱫᱚ ᱟᱵᱮᱱ ᱪᱮᱫ ᱞᱮᱠᱟ ᱵᱮᱱ ᱵᱩᱡᱷᱟᱹᱣ ᱮᱫᱟ ᱱᱚᱣᱟ? ᱦᱳᱭ, ᱤᱧ ᱫᱚ ᱱᱤᱭᱟᱹ ᱢᱟᱲᱟᱝ ᱨᱮ ᱤᱥᱟᱹᱭ ᱠᱚᱣᱟᱜ ᱵᱤᱨᱳᱫᱷ ᱨᱮ ᱵᱷᱤᱰᱤᱭᱳ ᱠᱚ ᱵᱮᱱᱟᱣ ᱟᱠᱟᱱ ᱜᱮᱭᱟ, ᱧᱮᱞ ᱠᱟᱜ ᱛᱟᱵᱚᱱ ᱜᱮᱭᱟ ᱠᱚ᱾ ᱡᱟᱦᱟᱸᱭ ᱱᱤᱭᱟᱹ ᱫᱷᱟᱹᱨᱛᱤ ᱚᱠᱟ ᱦᱤᱞᱳᱜ ᱠᱚ ᱥᱤᱨᱡᱚᱱ ᱟᱠᱟᱱᱟ, ᱢᱟᱹᱱᱢᱤ ᱚᱠᱟ ᱦᱤᱞᱳᱜ ᱠᱚ ᱥᱤᱨᱡᱚᱱ ᱟᱠᱟᱱᱟ, ᱩᱱ ᱦᱤᱞᱳᱜ ᱠᱷᱚᱱ ᱜᱮ ᱟᱹᱫᱤᱵᱟᱹᱥᱤ ᱥᱟᱱᱛᱟᱲ ᱠᱚᱫᱚ ᱢᱟᱨᱟᱝ ᱵᱩᱨᱩ ᱡᱟᱦᱟᱸᱭ ᱮ ᱵᱟᱧᱪᱟᱣ ᱞᱮᱫ ᱠᱚᱣᱟ ᱥᱮ ᱡᱟᱦᱟᱸᱭ ᱵᱟᱧᱪᱟᱣ ᱟᱠᱟᱫ ᱵᱚᱱᱟ, ᱯᱨᱟᱠᱨᱤᱛᱤᱠ ᱱᱮᱪᱟᱨᱟᱞ ᱡᱮ ᱵᱟᱧᱪᱟᱣ ᱠᱟᱛᱮ ᱢᱮᱱᱟᱜ ᱵᱚᱱ, ᱱᱩᱠᱩ ᱠᱚ ᱦᱩᱭᱩᱜ ᱠᱟᱱᱟ ᱢᱟᱨᱟᱝ ᱵᱩᱨᱩ ᱫᱚ, ᱡᱟᱦᱮᱨ ᱟᱭᱳ, ᱢᱚᱬᱮ ᱠᱚ ᱛᱩᱨᱩᱭ ᱫᱚ ᱱᱮᱪᱟᱨᱟᱞ, ᱱᱮᱪᱟᱨᱟᱞ᱾ ᱟᱫᱚ ᱡᱟᱦᱟᱸᱭ ᱟᱵᱚ ᱢᱟᱨᱟᱝ ᱵᱩᱨᱩ ᱡᱮ ᱯᱨᱟᱠᱨᱤᱛᱤᱠ ᱠᱟᱱᱟᱭ, ᱡᱟᱦᱟᱸ ᱟᱢᱮ ᱫᱚᱦᱚ ᱟᱠᱟᱫ ᱢᱮᱭᱟ, ᱟᱢᱮ ᱡᱚᱢᱮ ᱮᱢᱟᱢ ᱠᱟᱱᱟ, ᱟᱵᱚ ᱢᱤᱫ ᱞᱮᱠᱟ ᱛᱮᱵᱚᱱ ᱢᱮᱱ ᱠᱷᱟᱡ ᱫᱚ ᱞᱟᱹᱴᱩ ᱵᱩᱨᱩ ᱦᱚᱸ ᱢᱟᱨᱟᱝ ᱵᱩᱨᱩ ᱵᱚᱱ ᱢᱮᱛᱟᱜ ᱠᱟᱱᱟ᱾ ᱱᱚᱰᱮ ᱟᱵᱚ ᱵᱚᱱ ᱵᱟᱰᱟᱭ ᱥᱮ ᱵᱟᱝ, ᱚᱸᱰᱮ ᱛᱤᱱ ᱫᱷᱟᱹᱵᱤᱡ ᱨᱤᱢᱤᱞ ᱵᱟᱝ ᱛᱟᱹᱠᱤᱡᱚᱜᱼᱟ, ᱩᱱ ᱫᱷᱟᱹᱵᱤᱡ ᱵᱟᱭ ᱫᱟᱜᱟ᱾ ᱱᱤᱭᱟᱹ ᱵᱚᱱ ᱵᱟᱰᱟᱭ ᱥᱮ ᱵᱟᱝ? ᱛᱤᱱ ᱫᱷᱟᱹᱵᱤᱡ ᱨᱤᱢᱤᱞ ᱚᱸᱰᱮ ᱵᱟᱝ ᱴᱟᱸᱜᱟᱜᱼᱟ, ᱛᱟᱹᱠᱤᱡᱚᱜᱼᱟ, ᱩᱱ ᱫᱷᱟᱹᱵᱤᱡ ᱵᱟᱭ ᱫᱟᱜᱟ᱾ ᱵᱩᱨᱩ ᱡᱩᱫᱤ ᱵᱟᱝ ᱛᱟᱦᱮᱱᱟ, ᱵᱩᱨᱩ ᱨᱮᱫᱚ ᱪᱮᱫ ᱛᱟᱦᱮᱱᱟ? ᱫᱟᱨᱮ, ᱵᱩᱨᱩ, ᱱᱚᱫᱤ, ᱱᱟᱞᱟ, ᱯᱟᱦᱟᱲ, ᱯᱚᱨᱵᱚᱛ ᱛᱟᱦᱮᱱᱟ᱾ ᱛᱚ ᱚᱱᱟ ᱠᱷᱚᱱ ᱜᱮ ᱱᱚᱰᱮ ᱠᱷᱚᱱ ᱵᱟᱥᱯᱚ ᱚᱠᱥᱤᱡᱮᱱ ᱨᱟᱠᱟᱵᱚᱜ ᱠᱟᱱᱟ ᱟᱨ ᱚᱱᱟ ᱜᱮ ᱫᱟᱜ ᱟᱠᱟᱨ ᱛᱮ ᱯᱷᱮᱰᱚᱜ ᱠᱟᱱᱟ᱾ ᱛᱚ ᱡᱟᱦᱟᱸᱭ ᱟᱢᱮ ᱵᱟᱧᱪᱟᱣᱮᱫ ᱢᱮᱭᱟ, ᱩᱱᱤ ᱠᱟᱱ ᱜᱮᱭᱟ ᱟᱢᱨᱮᱱ ᱵᱚᱸᱜᱟ᱾ ᱚᱱᱟ ᱞᱟᱹᱜᱤᱫ ᱛᱮ ᱡᱚᱛᱚ ᱠᱷᱚᱱ ᱟᱵᱚ ᱴᱷᱮᱱ ᱫᱚ ᱢᱟᱨᱟᱝ ᱵᱩᱨᱩ, ᱢᱟᱨᱟᱝ ᱵᱩᱨᱩ ᱨᱩᱯ ᱛᱮ ᱟᱵᱚᱨᱮᱱ ᱵᱚᱸᱜᱟ ᱫᱚᱵᱚᱱ ᱵᱚᱸᱜᱟᱣᱟᱭ ᱠᱟᱱᱟ᱾ ᱟᱨ ᱟᱵᱚᱨᱮᱱ ᱵᱚᱸᱜᱟᱣᱟᱜ ᱫᱚ ᱩᱱᱤᱭᱟᱜ ᱫᱚ ᱢᱩᱴᱷᱟᱹᱱ ᱵᱟᱹᱱᱩᱜᱼᱟ᱾ ᱯᱨᱟᱠᱨᱤᱛᱤᱠ ᱪᱮᱛᱟᱱ ᱨᱮ ᱡᱟᱦᱟᱸᱭ ᱠᱚ ᱛᱟᱦᱮᱱ ᱠᱟᱱᱟ, ᱢᱮᱱᱟᱜ ᱵᱚᱱᱟ, ᱱᱩᱭ ᱜᱮ ᱟᱵᱚᱨᱮᱱ ᱵᱚᱸᱜᱟ ᱫᱚ᱾ ᱛᱚ ᱡᱟᱦᱟᱸᱭ ᱱᱚᱝᱠᱟᱭ ᱞᱟᱹᱭᱫᱟ ᱡᱮ ᱱᱩᱭ ᱫᱚ ᱥᱟᱭᱛᱟᱱ ᱠᱟᱱᱟ, ᱞᱩᱲᱩ, ᱟᱢ ᱵᱟᱵᱟ ᱨᱮᱱ ᱟᱯᱟᱛ ᱛᱮᱫ ᱨᱮᱱ ᱟᱯᱟᱛ ᱛᱮᱫ, ᱱᱤᱛ ᱦᱚᱸ ᱮᱸᱜᱟᱢᱮᱢ ᱡᱚᱢ ᱧᱩ ᱠᱟᱛᱮ ᱚᱱᱟ ᱯᱨᱤᱛᱷᱤᱵᱤ ᱟᱨ ᱯᱨᱟᱠᱨᱤᱛᱤᱠ ᱪᱮᱛᱟᱱ ᱨᱮ ᱛᱤᱸᱜᱩ ᱢᱮᱱᱟᱢᱟ᱾ ᱟᱨ ᱟᱢᱨᱮᱱ ᱪᱤᱞᱤ ᱩᱱᱤ ᱞᱟᱝᱴᱟ ᱜᱩᱨᱩ ᱡᱟᱦᱟᱸᱭ ᱛᱟᱦᱮᱸ ᱠᱟᱱ ᱛᱟᱢᱟ, ᱡᱟᱦᱟᱸᱭ ᱵᱤᱫᱷᱣᱟ ᱦᱚᱯᱚᱱ, ᱴᱷᱤᱠ ᱜᱮᱭᱟ, ᱡᱤᱥᱩ, ᱡᱟᱦᱟᱸᱭ ᱵᱤᱫᱷᱣᱟ ᱦᱚᱯᱚᱱ ᱡᱤᱥᱩᱭ ᱛᱟᱦᱮᱸ ᱠᱟᱱᱟ, ᱛᱚ ᱩᱱᱤ ᱦᱚᱸ ᱨᱮᱱ ᱮᱸᱜᱟᱛ ᱛᱮᱫ ᱨᱮᱱ ᱟᱯᱟᱛ ᱛᱮᱫ ᱦᱚᱸ ᱩᱱᱤ ᱫᱚᱭ ᱢᱟᱱᱟᱣ ᱟᱠᱟᱫᱮᱭᱟ ᱢᱟᱨᱟᱝ ᱵᱩᱨᱩ ᱫᱚ᱾ ᱠᱟᱨᱚᱱ ᱩᱱᱤ ᱫᱚ ᱥᱮᱨᱢᱟ ᱠᱷᱚᱱ ᱫᱚ ᱰᱩᱵ ᱠᱟᱨᱮ ᱛᱮᱫᱚ ᱵᱟᱭ ᱧᱩᱨᱦᱟᱹ ᱟᱠᱟᱱᱟ᱾ ᱩᱱᱤ ᱦᱚᱸ ᱢᱤᱫ ᱦᱚᱲᱟᱜ ᱞᱟᱡ ᱠᱷᱚᱱ ᱜᱮ ᱡᱟᱱᱟᱢ ᱠᱟᱛᱮ ᱛᱩᱫ ᱞᱮᱱᱟ᱾ ᱛᱚ ᱩᱱᱤ ᱨᱮᱱ ᱟᱯᱟᱛ ᱛᱮᱫ, ᱩᱱᱤ ᱨᱮᱱ ᱟᱯᱟᱛ ᱛᱮᱫ, ᱟᱯᱟᱛ ᱛᱮᱫ ᱫᱚ ᱵᱟᱭ ᱛᱟᱦᱮᱸ ᱠᱟᱱᱟ? ᱛᱟᱦᱮᱸ ᱠᱟᱱᱟᱭ ᱥᱮ ᱵᱟᱝ? ᱡᱤᱥᱩ ᱛᱤᱱ ᱥᱚᱢᱚᱭ ᱠᱚ ᱡᱟᱱᱟᱢᱚᱜ, ᱩᱱ ᱚᱠᱛᱚ ᱨᱮᱜᱮ 25 ᱠᱟᱨᱳᱲ ᱦᱚᱲ ᱫᱷᱟᱹᱨᱛᱤ ᱨᱮᱠᱚ ᱛᱟᱦᱮᱸ ᱠᱟᱱᱟ᱾ ᱵᱟᱰᱟᱭ ᱠᱚ ᱥᱮ ᱵᱟᱝ ᱱᱩᱠᱩ? 25 ᱠᱳᱴᱤ ᱦᱚᱲ ᱠᱚ ᱛᱟᱦᱮᱸ ᱠᱟᱱᱟ ᱫᱷᱟᱹᱨᱛᱤ ᱨᱮ᱾ ᱡᱤᱥᱩ ᱛᱤᱱ ᱥᱚᱢᱚᱭ ᱡᱟᱱᱟᱢᱚᱜ, ᱩᱱ ᱥᱚᱢᱚᱭ ᱨᱮᱜᱮ 25 ᱠᱳᱴᱤ ᱦᱚᱲ ᱠᱚ ᱛᱟᱦᱮᱸ ᱠᱟᱱᱟ ᱫᱷᱟᱹᱨᱛᱤ ᱨᱮ᱾ ᱱᱩᱠᱩ ᱠᱚ ᱵᱟᱰᱟᱭ ᱜᱮᱭᱟ? 25 ᱠᱳᱴᱤ᱾ ᱛᱟᱦᱞᱮ ᱱᱩᱠᱩ ᱫᱚ ᱚᱠᱚᱭ ᱡᱟᱱᱟᱢ ᱞᱮᱫ ᱠᱚᱣᱟ? ᱱᱩᱠᱩ ᱫᱚ ᱚᱠᱚᱭ ᱵᱚᱸᱜᱟ ᱠᱚ ᱥᱮᱵᱟᱭ ᱠᱟᱱ ᱛᱟᱦᱮᱱᱟ? ᱞᱟᱹᱭ ᱢᱟᱠᱚ᱾ ᱟᱫᱚ ᱱᱤᱭᱟᱹ ᱫᱚ ᱡᱟᱦᱟᱸ ᱵᱚᱠᱟ ᱟᱹᱫᱤᱵᱟᱹᱥᱤ ᱥᱟᱱᱛᱟᱲ ᱥᱚᱢᱟᱡᱽ ᱠᱷᱚᱱ ᱪᱟᱞᱟᱣ ᱟᱠᱟᱱᱟ, ᱢᱟᱱᱮ ᱠᱟᱹᱦᱩ ᱠᱟᱱᱟᱭ ᱟᱨ ᱢᱟᱨᱟᱜ ᱤᱞ ᱮ ᱥᱚᱜᱮ ᱠᱟᱱᱟ ᱟᱨ ᱢᱮᱱᱫᱟ, "ᱤᱧ ᱫᱚᱧ ᱢᱟᱨᱟᱜ ᱠᱟᱱᱟ᱾" ᱱᱤᱭᱟᱹ ᱠᱚᱴᱟ ᱞᱮᱱᱠᱷᱟᱱ ᱚᱱᱟ ᱢᱟᱨᱟᱜ ᱤᱞ ᱛᱩᱫᱩᱜ ᱛᱟᱢᱟ, ᱡᱟᱹᱛ ᱠᱟᱹᱨᱟᱹᱭᱴᱟ ᱦᱮᱸᱫᱮ ᱠᱟᱹᱦᱩ ᱠᱚ ᱢᱮᱛᱟᱢᱟ᱾ ᱟᱫᱚ ᱚᱱᱟ ᱤᱫᱤ ᱠᱟᱛᱮ ᱡᱟᱦᱟᱸᱭ ᱱᱩᱠᱩ ᱠᱚ ᱪᱟᱞᱟᱜ ᱠᱟᱱᱟ, ᱱᱩᱠᱩ ᱱᱤᱭᱟᱹ ᱴᱷᱤᱠ ᱵᱟᱠᱚ ᱠᱟᱹᱢᱤᱭᱮᱫᱟ᱾ ᱥᱚᱨᱠᱟᱨ ᱵᱟᱨ ᱵᱟᱨ ᱟᱹᱰᱤᱜᱟᱱ ᱠᱳᱨᱴ, ᱢᱟᱫᱽᱨᱟᱡᱽ ᱦᱟᱭ ᱠᱳᱨᱴ, ᱥᱩᱯᱨᱤᱢ ᱠᱳᱨᱴ ᱦᱚᱸᱭ ᱢᱮᱱᱫᱟ ᱡᱮ ᱡᱟᱦᱟᱸᱭ ᱫᱷᱚᱨᱢᱚ ᱠᱚ ᱯᱚᱨᱤᱵᱚᱨᱛᱚᱱ ᱟᱠᱟᱫᱟ, ᱱᱩᱠᱩ ᱫᱚ ᱥᱚᱝᱵᱤᱫᱷᱟᱱ ᱥᱟᱞᱟᱜ ᱠᱚ ᱫᱷᱳᱠᱟᱵᱟᱡᱤ ᱠᱟᱱᱟ᱾ ᱛᱚ ᱚᱱᱟ ᱞᱮᱠᱟᱛᱮ ᱵᱟᱰᱟᱭ ᱠᱟᱜ ᱯᱮ, ᱱᱩᱠᱩ ᱤᱥᱟᱹᱭ ᱠᱷᱨᱤᱥᱴᱟᱱ ᱵᱟᱞᱟ, ᱡᱷᱟᱲᱠᱷᱚᱸᱰ ᱥᱚᱨᱠᱟᱨ ᱡᱷᱟᱲᱠᱷᱚᱸᱰ ᱫᱷᱚᱨᱢᱟᱱᱛᱤᱠᱚᱨᱚᱱ ᱵᱤᱞ ᱮ ᱯᱟᱥ ᱞᱮᱫᱟ, ᱫᱷᱚᱨᱢᱟᱱᱛᱤᱠᱚᱨᱚᱱ ᱵᱤᱞ ᱮ ᱯᱟᱥ ᱞᱮᱫᱟ᱾ ᱟᱹᱰᱤᱜᱟᱱ ᱤᱥᱟᱹᱭ ᱡᱷᱟᱲᱠᱷᱚᱸᱰ ᱠᱚ ᱟᱱᱫᱳᱞᱚᱱ ᱵᱟᱲᱟ ᱞᱮᱫᱟ, ᱟᱹᱰᱤᱜᱟᱱ ᱠᱚ ᱡᱮᱞ ᱠᱮᱫ ᱠᱚᱣᱟ, ᱟᱹᱰᱤᱜᱟᱱ ᱡᱟᱦᱟᱸᱭ ᱠᱚ ᱱᱮᱛᱨᱤᱛᱵ ᱮᱫ ᱛᱟᱦᱮᱱᱟ, 1.5 ᱠᱷᱚᱱ 2 ᱞᱟᱠᱷ ᱴᱟᱠᱟ ᱡᱩᱨᱤ ᱵᱟᱱᱟ ᱠᱚ ᱠᱚᱭ ᱠᱮᱫ ᱠᱚᱣᱟ, ᱡᱩᱨᱤ ᱵᱟᱱᱟ ᱠᱮᱫ ᱠᱚᱣᱟ, ᱵᱚᱛᱚᱨ ᱛᱮ ᱵᱟᱠᱚ ᱟᱱᱫᱳᱞᱚᱱ ᱞᱮᱫᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱥᱟᱞᱠᱷᱟᱱ ᱢᱩᱨᱢᱩ ᱜᱮ ᱱᱚᱣᱟ ᱨᱮᱱᱟᱜ ᱵᱚᱱᱫᱷ ᱮ ᱰᱟᱠᱨᱟᱣ ᱞᱮᱫᱟ᱾ ᱵᱷᱟᱨᱚᱛ ᱵᱚᱱᱫᱷ, ᱵᱟᱰᱟᱭ ᱠᱚ ᱥᱮ ᱵᱟᱝ? ᱞᱩᱛᱩᱨ ᱢᱮᱫ ᱠᱟᱛᱮ ᱤᱭᱩᱴᱩᱵᱽ ᱨᱮ ᱥᱟᱨᱪ ᱠᱟᱛᱮ ᱠᱚ ᱧᱮᱞ ᱢᱟ ᱡᱮ ᱚᱱᱟ ᱵᱤᱨᱳᱫᱷ ᱨᱮ ᱟᱵᱚ ᱵᱚᱱ ᱟᱱᱫᱳᱞᱚᱱ ᱞᱮᱫᱟ᱾ ᱪᱮᱫᱟᱜ ᱵᱚᱱ ᱟᱱᱫᱳᱞᱚᱱ ᱞᱮᱫᱟ? ᱫᱷᱚᱨᱢᱚ ᱨᱮᱠᱚ ᱯᱚᱨᱤᱵᱚᱨᱛᱚᱱ ᱟᱠᱟᱱ ᱨᱮᱦᱚᱸ, ᱮᱱᱠᱷᱟᱱ ᱨᱚᱝ ᱞᱮᱠᱟᱛᱮ ᱢᱟᱠᱚ ᱟᱹᱫᱤᱵᱟᱹᱥᱤ ᱠᱟᱱ ᱜᱮᱭᱟ, ᱥᱟᱱᱛᱟᱲ ᱠᱟᱱᱟ ᱠᱚ᱾ ᱮᱱᱠᱷᱟᱱ ᱡᱩᱫᱤ ᱱᱩᱠᱩ ᱫᱷᱚᱨᱢᱟᱱᱛᱚᱨᱤᱠᱚᱨᱚᱱ ᱵᱤᱞ ᱡᱩᱫᱤ ᱯᱟᱥᱚᱜᱼᱟ, ᱮᱱᱠᱷᱟᱱ ᱟᱵᱚᱣᱟᱜ ᱡᱚᱱᱚᱥᱚᱝᱠᱷᱟ ᱠᱚᱢᱚᱜ ᱠᱟᱱᱟ᱾ ᱚᱱᱟ ᱞᱟᱹᱜᱤᱫ ᱛᱮ ᱟᱵᱚ ᱱᱟᱨᱟ ᱵᱚᱱ ᱞᱟᱜᱟᱣ ᱞᱮᱫᱟ, ᱢᱟᱲᱟᱝ ᱨᱮ ᱟᱞᱮ ᱥᱟᱨᱱᱟ ᱫᱷᱚᱨᱚᱢ ᱠᱳᱰ ᱮᱢᱟ ᱞᱮᱯᱮ, ᱛᱟᱨᱯᱚᱨ ᱟᱯᱮ ᱰᱤᱞᱤᱥᱴᱤᱝ ᱨᱮᱱᱟᱜ ᱠᱟᱛᱷᱟ ᱨᱟᱠᱟᱵ ᱯᱮ᱾ ᱱᱚᱣᱟ ᱟᱵᱚ ᱵᱚᱱ ᱨᱟᱠᱟᱵ ᱞᱮᱫᱟ ᱥᱮᱸᱜᱮᱞ ᱯᱟᱦᱴᱟ ᱥᱮᱫ ᱠᱷᱚᱱ, ᱴᱷᱤᱠ ᱜᱮᱭᱟ? ᱟᱫᱚ ᱚᱱᱟ ᱞᱮᱠᱟᱛᱮ ᱡᱟᱦᱟᱸᱭ ᱱᱚᱣᱟ ᱠᱚ ᱨᱚᱲ ᱮᱫᱟ, ᱦᱟᱸᱥᱫᱟᱜ, ᱢᱩᱨᱢᱩ, ᱴᱩᱰᱩ, ᱱᱚᱣᱟ ᱫᱚ ᱚᱠᱚᱭᱟᱜ ᱠᱟᱱᱟ? ᱡᱤᱥᱩᱣᱟᱜ ᱮᱢ ᱠᱟᱛᱷᱟ? ᱚᱠᱟ ᱦᱤᱞᱳᱜ ᱦᱟᱸᱥᱫᱟᱜ, ᱢᱩᱨᱢᱩ, ᱴᱩᱰᱩ ᱡᱟᱹᱛᱮᱢ ᱜᱮᱫ ᱛᱟᱢᱟ ᱟᱨ ᱪᱟᱞᱟᱜ ᱢᱮ, ᱚᱠᱚᱭ ᱦᱚᱸ ᱵᱟᱭ ᱯᱨᱚᱛᱤᱵᱟᱫ᱾ ᱟᱨ ᱪᱮᱫ ᱮᱢ ᱨᱚᱲ ᱮᱫᱟ, ᱨᱚᱲ ᱢᱮ᱾ ᱡᱟᱹᱛᱮᱢ ᱫᱚᱦᱚ ᱟᱠᱟᱫ ᱛᱟᱢᱟ ᱟᱨ ᱦᱟᱸᱰᱮ ᱫᱚᱢ ᱨᱚᱲ ᱮᱫᱟ, ᱤᱧ ᱫᱚ ᱡᱤᱥᱩ᱾ ᱟᱫᱚ ᱩᱱᱠᱩᱣᱟᱜ ᱠᱚᱢᱮᱱᱴ ᱨᱮ ᱠᱤᱪᱷᱩ ᱜᱟᱱ ᱧᱮᱞᱚᱜᱼᱟ ᱡᱮ ᱦᱤᱱᱫᱩ ᱨᱮᱦᱚᱸ ᱠᱚ ᱪᱟᱞᱟᱜ ᱠᱟᱱ, ᱢᱩᱥᱞᱟᱹ ᱠᱚᱨᱮ ᱦᱚᱸᱠᱚ ᱪᱟᱞᱟᱜ ᱠᱟᱱ, ᱟᱞᱮ ᱤᱥᱟᱹᱭ ᱨᱮᱞᱮ ᱦᱤᱡᱩᱜ ᱠᱟᱱᱟ, ᱪᱮᱫᱟᱜ ᱟᱞᱮ ᱪᱮᱛᱟᱱ ᱨᱮᱜᱮ ᱴᱟᱨᱜᱮᱴ? ᱱᱚᱣᱟ ᱞᱟᱹᱭ ᱪᱮᱫ ᱮᱢ ᱞᱟᱹᱭ ᱠᱮᱭᱟ? ᱡᱟᱦᱟᱸᱭ ᱚᱱᱟ ᱠᱚᱨᱮ ᱠᱚ ᱪᱟᱞᱟᱣ ᱠᱟᱱᱟ ᱟᱹᱫᱤᱵᱟᱹᱥᱤ ᱥᱟᱱᱛᱟᱲ ᱦᱩᱭ ᱠᱟᱛᱮ, ᱤᱧ ᱫᱚ ᱩᱱᱠᱩ ᱦᱚᱸᱧ ᱵᱤᱨᱳᱫᱷᱮᱫ ᱠᱚᱣᱟ᱾ ᱟᱹᱫᱤᱵᱟᱹᱥᱤ ᱥᱟᱱᱛᱟᱲ ᱦᱩᱭ ᱠᱟᱛᱮ ᱡᱟᱦᱟᱸᱭ ᱦᱤᱱᱫᱩ ᱨᱮ ᱪᱟᱞᱟᱜ ᱠᱟᱱᱟ, ᱩᱱᱤ ᱦᱚᱸᱭ ᱵᱟᱹᱲᱤᱡ ᱠᱟᱫᱟ, ᱢᱩᱥᱞᱟᱹ ᱨᱮ ᱪᱟᱞᱟᱜ ᱠᱟᱱ, ᱩᱱᱤ ᱦᱚᱸᱭ ᱵᱟᱹᱲᱤᱡ ᱮᱫᱟ, ᱟᱨ ᱤᱥᱟᱹᱭ ᱨᱮᱠᱚ ᱪᱟᱞᱟᱜ ᱠᱟᱱ, ᱱᱩᱠᱩ ᱠᱚ ᱵᱟᱹᱲᱤᱡ ᱮᱫᱟ᱾ ᱠᱟᱨᱚᱱ ᱤᱥᱟᱹᱭ ᱨᱮᱫᱚ ᱡᱟᱹᱥᱛᱤ ᱵᱷᱟᱜᱽ ᱟᱹᱫᱤᱵᱟᱹᱥᱤᱭᱟᱜ ᱥᱚᱢᱟᱡᱽ, ᱡᱟᱦᱟᱸ ᱥᱚᱢᱟᱡᱽ ᱡᱚᱢ ᱠᱟᱛᱮ ᱦᱟᱨᱟ ᱵᱩᱨᱩᱭᱮᱱᱟ, ᱢᱟᱱᱮ ᱡᱟᱦᱟᱸ ᱛᱷᱟᱹᱨᱤ ᱫᱟᱠᱟ ᱨᱮ ᱡᱚᱢ ᱠᱟᱛᱮ ᱦᱟᱨᱟ ᱵᱩᱨᱩᱭᱮᱱᱟ, ᱢᱮᱱᱠᱷᱟᱱ ᱠᱷᱨᱤᱥᱴᱟᱱ ᱠᱚᱢᱤᱭᱩᱱᱤᱴᱤ ᱤᱥᱟᱹᱭ ᱦᱚᱲ ᱫᱚ ᱚᱱᱟ ᱛᱷᱟᱹᱨᱤ ᱠᱚ ᱤᱡ ᱦᱚᱴᱚᱣᱟᱜᱼᱟ, ᱚᱱᱟ ᱛᱷᱟᱹᱨᱤ ᱠᱚ ᱤᱡᱼᱟ᱾ ᱩᱱᱠᱩ ᱯᱟᱦᱴᱟ ᱥᱮᱫ ᱠᱷᱚᱱ ᱡᱟᱹᱥᱛᱤ ᱱᱚᱛᱮ ᱟᱠᱨᱚᱢᱚᱱ ᱦᱩᱭᱩᱜᱼᱟ, ᱡᱮ ᱡᱟᱦᱟᱸ ᱥᱚᱢᱟᱡᱽ ᱠᱷᱚᱱ ᱮ ᱪᱟᱞᱟᱜ ᱠᱟᱱᱟ, ᱚᱱᱟ ᱥᱚᱢᱟᱡᱽ ᱜᱮ ᱟᱠᱨᱚᱢᱚᱱ᱾ ᱢᱟᱱᱮ ᱡᱟᱦᱟᱸᱭ ᱜᱚᱜᱚ ᱵᱟᱵᱟ ᱴᱷᱮᱱ ᱠᱷᱚᱱ ᱪᱟᱞᱟᱣ ᱟᱠᱟᱱᱟ, ᱩᱱᱤ ᱜᱚᱜᱚ ᱵᱟᱵᱟ ᱜᱮ ᱜᱚᱡᱮ ᱨᱮᱱᱟᱜ ᱯᱞᱮᱱᱤᱝ ᱮ ᱦᱟᱛᱟᱣ ᱟᱠᱟᱫᱟ, ᱯᱞᱮᱱᱤᱝ ᱫᱟᱭ᱾ ᱟᱫᱚ ᱚᱱᱟ ᱞᱮᱠᱟᱛᱮ ᱱᱚᱣᱟ ᱤᱥᱟᱹᱭ ᱛᱟᱞᱟ ᱨᱮᱫᱚ ᱵᱟᱹᱲᱛᱤ ᱵᱷᱟᱜᱽ ᱱᱚᱣᱟ ᱨᱮᱱᱟᱜ ᱟᱵᱚ ᱵᱚᱱ ᱴᱟᱨᱜᱮᱴᱮᱰ ᱠᱚᱣᱟ ᱠᱚ ᱡᱚᱠᱷᱚᱱ ᱱᱚᱣᱟ ᱠᱟᱛᱷᱟ ᱠᱚ ᱨᱚᱲ ᱮᱫᱟ, ᱚᱱᱟ ᱞᱟᱹᱜᱤᱫ ᱛᱮ ᱱᱩᱠᱩ ᱵᱚᱱ ᱢᱮᱛᱟᱣ ᱠᱚ ᱠᱟᱱᱟ᱾ ᱟᱨ ᱢᱮᱛᱟᱣ ᱠᱚᱣᱟ ᱵᱚᱱ ᱡᱮ ᱡᱟᱦᱟᱸᱭ ᱟᱯᱮ ᱫᱷᱚᱨᱢᱚ ᱯᱮ ᱠᱚᱱᱵᱷᱟᱨᱴ ᱠᱟᱛᱮ ᱯᱮ ᱪᱟᱞᱟᱣ ᱠᱟᱱᱟ, ᱟᱹᱫᱤᱵᱟᱹᱥᱤ ᱥᱚᱢᱟᱡᱽ ᱨᱮᱱᱟᱜ ᱡᱩᱲᱩ ᱜᱮᱯᱮ ᱡᱚᱢ ᱮᱫᱟ, ᱱᱚᱠᱨᱤ ᱪᱟᱹᱠᱨᱤ ᱠᱟᱱᱟ ᱯᱮ ᱨᱤᱡᱟᱨᱵᱷ ᱥᱤᱴ ᱠᱷᱚᱱ ᱜᱮ᱾ ᱱᱤᱛ ᱦᱚᱸ ᱢᱩᱨᱢᱩ ᱴᱩᱰᱩ ᱢᱮᱱᱟᱜ ᱛᱟᱯᱮᱭᱟ, ᱱᱤᱛ ᱦᱚᱸ ᱢᱩᱨᱢᱩ ᱴᱩᱰᱩ ᱢᱮᱱᱟᱜ ᱛᱟᱯᱮᱭᱟ᱾ ᱟᱯᱮ ᱚᱱᱟ ᱛᱮᱠ ᱦᱚᱴᱚ ᱠᱟᱜ ᱯᱮ, ᱚᱱᱟ ᱚᱪᱚᱜ ᱦᱚᱴᱚ ᱠᱟᱜ ᱯᱮ᱾ ᱪᱤᱞᱤ ᱞᱟᱭᱟᱥ ᱠᱚ, ᱯᱷᱟᱭᱚᱥ ᱠᱚ, ᱢᱟᱨᱴᱤᱱ ᱠᱚ, ᱯᱷᱟᱨᱴᱤᱱ ᱠᱚ, ᱡᱤᱥᱩ ᱠᱚ, ᱟᱯᱮ ᱪᱤᱞᱤ ᱡᱟ ᱡᱟᱵᱚᱛᱤ ᱢᱮᱱᱟᱜ ᱛᱟᱯᱮᱭᱟ, ᱡᱚᱛᱚ ᱚᱱᱟ ᱚᱞ ᱯᱮ, ᱫᱚᱦᱚᱭ ᱯᱮ, ᱪᱤᱞᱤ ᱦᱚᱸ ᱵᱟᱭ ᱢᱟᱱᱟ ᱯᱮᱭᱟ᱾ ᱟᱫᱚ ᱩᱱᱠᱩᱣᱟᱜ ᱧᱮᱞ ᱠᱚᱣᱟ ᱥᱳᱥᱟᱞ ᱢᱤᱰᱤᱭᱟ ᱠᱚᱨᱮ ᱟᱹᱰᱤ ᱜᱟᱱ ᱠᱚ, ᱡᱟᱦᱟᱸ ᱩᱱᱠᱩ ᱟᱠᱚᱨᱮᱱ ᱯᱟᱫᱽᱨᱤ ᱥᱟᱦᱮᱵ ᱠᱚᱠᱚ ᱦᱤᱡᱩᱜ ᱛᱟᱠᱚᱣᱟ, ᱩᱱᱠᱩ ᱠᱚ ᱥᱟᱨᱦᱟᱣ ᱠᱚᱣᱟ, ᱢᱟᱱᱮ ᱩᱱᱠᱩ ᱢᱮᱱ ᱠᱚ ᱱᱟᱭᱠᱮ ᱠᱟᱱ ᱛᱟᱠᱚᱣᱟ ᱠᱚ, ᱢᱟᱹᱡᱷᱤ ᱠᱟᱱ ᱛᱟᱠᱚᱣᱟ ᱠᱚ, ᱱᱚᱝᱠᱟ ᱠᱟᱛᱮ ᱥᱮᱨᱮᱧ ᱠᱟᱛᱮ ᱠᱚ ᱥᱟᱨᱦᱟᱣᱮᱫ ᱠᱚᱣᱟ᱾ ᱛᱚ ᱱᱩᱠᱩ ᱡᱮ ᱚᱱᱟ ᱤᱥᱟᱹᱭ ᱫᱷᱚᱨᱚᱢ ᱨᱮᱦᱚᱸ ᱠᱚ ᱢᱟᱹᱡᱷᱤ ᱯᱟᱨᱟᱱᱤᱠ ᱠᱚᱠᱚ ᱛᱟᱦᱮᱱ ᱜᱮᱭᱟ, ᱱᱚᱣᱟ ᱢᱟᱥᱮ ᱯᱩᱥᱴᱟᱹᱣ ᱵᱮᱱ᱾ ᱫᱷᱚᱨᱚᱢ ᱨᱮᱫᱚ ᱯᱷᱟᱫᱟᱨ, ᱯᱟᱥᱴᱚᱨ, ᱵᱤᱥᱚᱯ, ᱱᱩᱠᱩ ᱠᱚ ᱵᱤᱦᱟᱹ ᱵᱟᱯᱞᱟ ᱠᱟᱱᱟ, ᱜᱤᱨᱡᱟᱹ ᱚᱲᱟᱜ ᱪᱟᱞᱟᱜ ᱢᱮ, ᱢᱩᱫᱟᱹᱢᱮ ᱦᱚᱨᱚᱜ ᱢᱟ ᱟᱨ ᱢᱟᱨᱟᱝ ᱢᱟᱨᱟᱝ ᱨᱚᱝᱜᱚ ᱯᱤᱴᱷᱟᱹᱭ ᱡᱚᱢ ᱦᱚᱪᱚ ᱢᱮᱭᱟ ᱟᱨ ᱯᱷᱟᱫᱟᱨᱟᱜ ᱵᱩᱰᱷᱩᱭ ᱫᱟᱜ ᱮ ᱧᱩ ᱦᱚᱪᱚ ᱢᱮᱭᱟ᱾ ᱦᱳᱭ, ᱚᱱᱟ ᱧᱩ ᱦᱚᱪᱚ ᱢᱮᱭᱟ᱾ ᱟᱫᱚ ᱟᱹᱫᱤᱵᱟᱹᱥᱤ ᱥᱟᱱᱛᱟᱲ ᱥᱚᱢᱟᱡᱽ ᱫᱚ ᱚᱱᱟ ᱢᱮᱱᱟᱜᱼᱟ᱾ ᱟᱨ ᱱᱟᱭᱠᱮ ᱫᱚ ᱟᱵᱚᱨᱮᱱ ᱫᱚ ᱵᱷᱮᱜᱟᱨ ᱜᱮᱭᱟ ᱠᱚ ᱥᱮ᱾ ᱟᱫᱚ ᱛᱟᱦᱚᱞᱮ ᱱᱩᱠᱩ ᱦᱟᱹᱱᱤ ᱟᱨ ᱱᱩᱭᱮᱢ ᱡᱚᱲᱟᱣ ᱞᱮᱠᱷᱟᱱ ᱫᱚ ᱪᱮᱫ ᱞᱮᱠᱟ ᱨᱮ ᱟᱢ ᱠᱚᱱᱵᱷᱟᱨᱴ ᱨᱮᱱᱟᱜ ᱫᱷᱟᱱᱫᱟ ᱠᱟᱱᱟᱢ? ᱱᱚᱣᱟ ᱡᱟᱦᱟᱸᱭ ᱠᱚ ᱨᱚᱲ ᱮᱫᱟ, ᱱᱚᱣᱟ ᱡᱟᱦᱟᱸᱭ ᱠᱚ ᱨᱚᱲ ᱮᱫᱟ, ᱩᱱᱠᱩ ᱪᱮᱛᱟᱱ ᱨᱮᱦᱚᱸ ᱟᱹᱫᱤᱵᱟᱹᱥᱤ ᱥᱟᱱᱛᱟᱲ ᱥᱚᱢᱟᱡᱽ ᱪᱮᱛᱟᱱ ᱠᱷᱚᱱ ᱩᱱᱠᱩ ᱪᱮᱛᱟᱱ ᱨᱮ FIR ᱡᱟᱹᱨᱩᱲ ᱠᱟᱱᱟ᱾ ᱟᱞᱮ FIR ᱟᱞᱮ᱾ ᱨᱚᱲ ᱫᱚ ᱱᱚᱝᱠᱟ ᱰᱟᱭᱨᱮᱠᱴ ᱠᱚ ᱧᱮᱞᱚᱜ ᱠᱟᱱᱟ, ᱥᱮᱨᱮᱧ ᱟᱠᱟᱨ ᱛᱮᱠᱚ ᱩᱱᱠᱩ ᱠᱚ ᱟᱛᱟᱝ ᱫᱟᱨᱟᱢᱮᱫ ᱠᱚᱣᱟ, ᱡᱟᱦᱟᱸ ᱚᱱᱠᱟᱱᱟᱜ ᱵᱷᱤᱰᱤᱭᱳ ᱦᱚᱸ ᱧᱮᱞ ᱟᱠᱟᱱᱟ᱾ ᱟᱢ ᱪᱮᱫ ᱞᱮᱠᱟᱛᱮᱢ ᱟᱛᱟᱝ ᱫᱟᱨᱟᱢ ᱜᱮᱭᱟ, ᱚᱱᱟ ᱫᱚ ᱟᱢᱟᱜ ᱵᱮᱠᱛᱤ ᱵᱮᱯᱟᱨ ᱠᱟᱱᱟ᱾ ᱢᱮᱱᱠᱷᱟᱱ ᱟᱹᱫᱤᱵᱟᱹᱥᱤᱭᱟᱜ ᱧᱩᱛᱩᱢ ᱠᱟᱛᱮ ᱥᱚᱢᱟᱡᱽ ᱧᱩᱛᱩᱢ ᱧᱩᱢ ᱠᱟᱛᱮ, ᱟᱹᱫᱤᱵᱟᱹᱥᱤ ᱥᱟᱱᱛᱟᱲ ᱧᱩᱛᱩᱢ ᱧᱩᱢ ᱠᱟᱛᱮ ᱠᱚᱱᱵᱷᱟᱨᱴ ᱨᱮᱱᱟᱜ ᱟᱞᱚᱢ ᱪᱮᱥᱴᱟᱭᱟ᱾ ᱡᱩᱫᱤ ᱠᱚᱱᱵᱷᱟᱨᱴ ᱨᱮᱱᱟᱜ ᱮᱢ ᱪᱮᱥᱴᱟᱭᱟ, ᱟᱹᱫᱤᱵᱟᱹᱥᱤ ᱥᱟᱱᱛᱟᱲ ᱥᱚᱢᱟᱡᱽ ᱨᱮᱱᱟᱜ ᱚᱸᱰᱮᱢ ᱢᱮᱱᱟ, "ᱟᱞᱮ ᱫᱚᱞᱮ ᱱᱚᱝᱠᱟᱱ ᱜᱮᱭᱟ, ᱟᱞᱮ ᱫᱚ ᱵᱚᱸᱜᱟ ᱵᱩᱨᱩ ᱱᱚᱣᱟ ᱠᱟᱱᱟ", ᱠᱷᱟᱱ ᱚᱱᱟ ᱞᱟᱹᱜᱤᱫ ᱫᱚ ᱠᱟᱹᱱᱩᱱ ᱟᱨ ᱥᱚᱝᱵᱤᱫᱷᱟᱱ ᱢᱮᱱᱟᱜᱼᱟ, ᱚᱱᱟ ᱞᱟᱹᱜᱤᱫ ᱨᱮᱰᱤ ᱛᱟᱦᱮᱱ ᱯᱮ, ᱚᱱᱟ ᱠᱟᱴ ᱜᱚᱲᱟ ᱨᱮᱞᱮ ᱥᱮᱴᱮᱨ ᱯᱮᱭᱟ᱾ ᱩᱱᱠᱩ ᱟᱵᱚᱨᱮᱱ ᱥᱟᱫᱷᱟᱨᱚᱱ ᱦᱚᱲ ᱟᱹᱰᱤ ᱜᱟᱱ ᱟᱛᱳ ᱠᱚᱨᱮᱱ ᱫᱚ ᱵᱟᱠᱚ ᱵᱩᱡᱷᱟᱹᱣᱟ᱾ ᱦᱳᱭ, ᱵᱟᱠᱚ ᱵᱩᱡᱷᱟᱹᱣᱟ᱾ ᱵᱟᱠᱚ ᱵᱩᱡᱷᱟᱹᱣᱟ᱾ ᱟᱨ ᱩᱱᱠᱩ ᱠᱚ ᱢᱮᱱᱟ, ᱚᱸᱰᱮ ᱦᱚᱸ ᱢᱟᱹᱡᱷᱤ ᱠᱚᱫᱚ ᱦᱮᱱᱟᱜ ᱠᱚᱜᱮᱭᱟ ᱤᱥᱟᱹᱭ ᱫᱷᱚᱨᱚᱢ ᱨᱮᱦᱚᱸ᱾ ᱚᱱᱟ ᱫᱚ, ᱚᱸᱰᱮ ᱦᱚᱸ ᱟᱵᱚ ᱞᱮᱠᱟ ᱜᱮ᱾ ᱦᱳᱭ, ᱚᱱᱟ ᱫᱚ ᱦᱩᱭᱩᱜ ᱠᱟᱱᱟ, ᱢᱟᱱᱮ ᱪᱮᱫ ᱪᱤᱠᱟᱹᱜ ᱠᱟᱱᱟ, ᱦᱟᱱᱛᱮ ᱦᱚᱸ ᱵᱟᱝ ᱟᱲᱟᱜ ᱥᱟᱱᱟᱭᱮᱫᱮ ᱠᱟᱱᱟ, ᱱᱟᱛᱮ ᱦᱚᱸ ᱵᱟᱝ ᱟᱲᱟᱜ ᱥᱟᱱᱟᱭᱮᱫᱮ ᱠᱟᱱᱟ᱾ ᱭᱟ, ᱡᱟᱦᱟᱸ ᱥᱮᱫ ᱜᱮ ᱢᱤᱫ ᱥᱮᱫ ᱪᱟᱞᱟᱜ ᱢᱮ, ᱱᱚᱛᱮ ᱠᱷᱟᱱ ᱱᱚᱛᱮ ᱩᱛᱟᱹᱨᱮᱢ ᱠᱷᱟᱱ ᱦᱟᱱᱛᱮ ᱠᱷᱟᱱ ᱦᱟᱱᱛᱮ ᱩᱛᱟᱹᱨᱮᱢ ᱢᱮ᱾ ᱱᱚᱛᱮ ᱨᱮᱢ ᱫᱩᱲᱩᱵ ᱠᱟᱱᱟ, ᱢᱟᱱᱮ ᱠᱟᱹᱦᱩᱣᱟᱜ ᱜᱚᱞᱯᱚᱧ ᱞᱟᱹᱭ ᱠᱮᱫ, ᱠᱟᱹᱦᱩᱢ ᱥᱟᱡᱟᱣ ᱟᱠᱟᱱᱟ, ᱥᱟᱞᱟ ᱢᱟᱨᱟᱜ ᱞᱮᱢ ᱜᱩᱛᱩ ᱟᱠᱟᱫᱼᱟ, ᱟᱨᱮᱢ ᱢᱮᱱᱫᱟ ᱥᱚᱢᱟᱡᱽ ᱞᱟᱹᱜᱤᱫ ᱫᱚᱧ ᱢᱟᱨᱟᱜ ᱠᱟᱱᱟ᱾ ᱠᱮᱨᱮᱴᱷᱟ ᱤᱭᱟᱹ ᱠᱟᱱ ᱜᱮᱭᱟᱢ, ᱠᱟᱹᱦᱩ ᱠᱟᱱ ᱜᱮᱭᱟᱢ᱾ ᱟᱫᱚ ᱡᱟᱦᱟᱸ ᱥᱮᱫ ᱜᱮ ᱢᱤᱫ ᱥᱮᱫ ᱜᱮ ᱦᱮᱡ ᱩᱛᱟᱹᱨᱚᱜ᱾ ᱟᱨ ᱵᱟᱠᱷᱟᱡ ᱫᱚ ᱟᱞᱮ ᱞᱮ ᱥᱚᱥᱚ ᱢᱮᱭᱟ᱾ ᱟᱹᱫᱤᱵᱟᱹᱥᱤ ᱥᱟᱱᱛᱟᱲ ᱥᱚᱢᱟᱡᱽ ᱨᱮᱱ ᱢᱟᱹᱡᱷᱤ ᱠᱚ ᱟᱹᱣᱨᱤ ᱠᱚ ᱵᱩᱡᱷᱟᱹᱣᱟ, ᱚᱠᱥᱤᱡᱮᱱ ᱯᱮ ᱧᱟᱢᱚᱜᱼᱟ᱾ ᱚᱠᱟ ᱦᱤᱞᱳᱜ ᱢᱟᱹᱡᱷᱤ ᱠᱚ ᱵᱩᱡᱷᱟᱹᱣᱟ ᱵᱟᱝ, ᱛᱚ ᱩᱭᱦᱟᱹᱨ ᱠᱟᱯᱮ ᱚᱱᱟ ᱪᱮᱫ ᱠᱚ ᱢᱮᱛᱟᱜ ᱠᱟᱱᱟ, ᱚᱱᱟ ᱦᱮᱸᱫᱮ ᱥᱚᱥᱚ ᱛᱮ ᱚᱱᱠᱟ ᱞᱮ ᱪᱷᱚᱡ ᱪᱷᱚᱡ ᱞᱮ ᱥᱚᱥᱚ ᱯᱮᱭᱟ ᱵᱟᱝ, ᱯᱟᱴᱜᱟ ᱯᱟᱴᱜᱟ ᱚᱱᱟ ᱨᱩᱢᱟᱞ ᱫᱤᱥᱚᱢ ᱯᱮ ᱫᱟᱹᱲᱟ᱾ ᱦᱳᱭ, ᱱᱤᱭᱟᱹ ᱜᱮ ᱦᱩᱭᱩᱜ ᱠᱟᱱᱟ ᱡᱤᱥᱩ ᱯᱟᱦᱴᱟ ᱥᱮᱫ ᱫᱚ ᱤᱧ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱡᱟᱦᱟᱸ ᱟᱹᱰᱤ ᱜᱷᱟᱹᱲᱤᱡ ᱥᱚᱢᱚᱭ ᱮᱢ ᱮᱱᱟ᱾